ᱟᱫᱚ ᱱᱚᱜᱼᱚᱭ ᱱᱚᱰᱮᱱᱟᱜ ᱞᱩᱜᱩᱵᱩᱨᱩ ᱜᱷᱟᱱᱴᱟ ᱵᱟᱲᱮ ᱨᱮᱠᱚ ᱪᱟᱞᱟᱜ ᱠᱟᱱᱟ ᱟᱹᱰᱤ ᱥᱟᱸᱜᱮ ᱜᱮ ᱦᱚᱲ᱾ ᱟᱫᱚ ᱱᱚᱰᱮ ᱢᱤᱫᱴᱟᱝ ᱵᱟᱵᱟ ᱦᱚᱲ ᱵᱚᱱ ᱧᱟᱢ ᱠᱟᱫᱟ᱾ ᱟᱪᱪᱷᱟ, ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱫᱮᱣᱜᱷᱚᱨ ᱡᱮᱞᱟ ᱠᱷᱚᱱ᱾ ᱫᱮᱣᱜᱷᱚᱨ ᱠᱷᱚᱱᱟᱜ ᱵᱤᱱ ᱦᱮᱡ ᱟᱠᱟᱱᱟ᱾ ᱦᱮᱸ᱾ ᱟᱫᱚ ᱱᱚᱜᱼᱚᱭ ᱡᱮ ᱛᱮᱦᱮᱧ ᱱᱚᱰᱮ ᱞᱩᱜᱩᱵᱩᱨᱩ ᱜᱷᱟᱱᱴᱟ ᱵᱟᱲᱮ ᱵᱤᱱ ᱪᱟᱞᱟᱜ ᱠᱟᱱᱟ, ᱟᱫᱚ ᱱᱚᱜᱼᱚᱭ ᱡᱮ ᱱᱤᱝᱠᱟᱹ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟᱱᱟᱜ ᱦᱟᱨᱠᱮᱛ ᱵᱟᱝ ᱠᱚᱥᱴᱚ ᱡᱚᱛᱚ ᱦᱚᱲᱟᱜ ᱜᱮ ᱦᱩᱭᱩᱜ ᱠᱟᱱᱟ᱾ ᱦᱮᱸ᱾ ᱱᱚᱣᱟ ᱠᱚ ᱤᱫᱤ ᱠᱟᱛᱮ ᱛᱮᱦᱮᱧ ᱟᱹᱵᱤᱱ ᱪᱮᱫ ᱵᱤᱱ ᱞᱟᱹᱭᱟ? ᱫᱮᱠᱷᱤᱭᱮ, ᱥᱟᱱᱟᱢ ᱠᱚ ᱚᱱᱟ ᱨᱮᱭᱟᱜ ᱫᱤᱠᱠᱟᱛ ᱛᱷᱚᱲᱟ ᱢᱤᱫᱴᱮᱡ ᱵᱩᱡᱷᱟᱹᱣ ᱮᱱᱟ ᱨᱟᱥᱛᱟ ᱨᱮᱭᱟᱜ, ᱟᱪᱪᱷᱟ᱾ ᱩᱱᱤ ᱨᱳᱰ ᱨᱮᱭᱟᱜ᱾ ᱟᱪᱪᱷᱟ᱾ ᱟᱨ ᱚᱱᱟ ᱟᱜᱮ ᱨᱳᱰ ᱛᱷᱚᱲᱟ ᱜᱟᱱ ᱵᱚᱞᱮ ᱱᱟᱥᱮᱭᱟᱜ ᱛᱷᱚᱲᱟ ᱥᱟᱢᱛᱟᱞ ᱛᱟᱦᱮᱸ ᱞᱮᱱ ᱠᱷᱟᱡ ᱵᱚᱞᱮ, ᱚᱸᱰᱮ ᱡᱮᱥᱮ ᱵᱩᱰᱷᱤ ᱦᱟᱲᱟᱢ ᱭᱟ ᱠᱚᱲᱟ ᱠᱚ ᱭᱟ ᱜᱤᱫᱽᱨᱟᱹ ᱠᱚ ᱛᱷᱚᱲᱟ ᱪᱟᱞᱟᱜ ᱨᱮᱭᱟᱜ ᱵᱚᱞᱮ ᱥᱩᱵᱤᱫᱷᱟ ᱦᱩᱭᱩᱜ ᱛᱟᱵᱚᱱᱟ᱾ ᱦᱳᱭ, ᱦᱳᱭ᱾ ᱟᱨ ᱤᱧ ᱯᱩᱨᱟ, ᱢᱟᱱᱮ ᱯᱩᱨᱟ ᱟᱵᱚ ᱥᱚᱢᱟᱡᱽ ᱨᱮᱭᱟᱜ, ᱥᱟᱱᱛᱟᱲ ᱥᱚᱢᱟᱡᱽ ᱨᱮᱭᱟᱜ ᱥᱮ ᱤᱧ ᱢᱮᱱᱫᱟ, ᱟᱜᱟᱨ ᱚᱱᱟ ᱨᱳᱰ ᱵᱮᱱᱟᱣ ᱵᱟᱠᱷᱨᱟ ᱛᱮ ᱟᱜᱟᱨ ᱠᱩᱪ ᱵᱷᱤ ᱟᱜᱟᱨ ᱢᱟᱱᱮ ᱪᱟᱸᱫᱟ ᱞᱟᱜᱟᱜ ᱭᱟ ᱜᱚᱲᱚ ᱥᱩᱢᱩᱝ ᱞᱟᱜᱟᱜ ᱠᱷᱟᱡ, ᱛᱚ ᱚᱸᱰᱮ ᱮᱢ ᱪᱟᱹᱦᱤᱭᱮ᱾ ᱟᱨ ᱨᱳᱰ ᱵᱮᱱᱟᱣ ᱞᱟᱹᱜᱤᱫ ᱛᱷᱚᱲᱟ ᱵᱚᱞᱮ ᱢᱚᱡᱽ ᱦᱳᱱᱟ ᱪᱟᱹᱦᱤᱭᱮ᱾ ᱟᱨ ᱚᱱᱟ ᱥᱟᱶ ᱥᱟᱶ ᱟᱨ ᱪᱮᱫ ᱠᱚ ᱫᱚᱨᱠᱟᱨ ᱛᱟᱦᱮᱸ ᱠᱟᱱᱟ ᱱᱚᱣᱟ ᱡᱟᱭᱜᱟ ᱨᱮ ᱱᱤᱛᱚᱜ? ᱡᱮᱥᱮ ᱚᱱᱟ ᱠᱚ ᱫᱚᱨᱠᱟᱨ ᱡᱟᱭᱜᱟ ᱨᱮ ᱡᱮᱥᱮ ᱢᱟᱱᱮ ᱵᱤᱥᱮᱥ ᱛᱚᱨ ᱫᱚ ᱯᱷᱟᱥᱴ ᱫᱚ ᱞᱟᱦᱟ ᱫᱚᱢ ᱜᱮ ᱦᱮᱡ ᱠᱟᱱᱟ᱾ ᱟᱪᱪᱷᱟ᱾ ᱞᱟᱦᱟ ᱫᱚᱢ ᱦᱮᱡ ᱠᱟᱱ ᱛᱮ ᱧᱮᱞ ᱮᱫᱟ ᱨᱳᱰ ᱨᱮ ᱡᱟᱫᱟ ᱯᱨᱚᱵᱞᱮᱢ ᱢᱮᱱᱟᱜᱼᱟ᱾ ᱟᱨ ᱥᱟᱭᱤᱰ ᱡᱮᱥᱮ ᱢᱟᱱ ᱞᱮ ᱥᱟᱭᱤᱰ ᱡᱮᱥᱮ ᱢᱮᱱᱟᱜᱼᱟ, ᱛᱷᱚᱲᱟ ᱧᱩᱨᱩᱜ ᱨᱮᱭᱟᱜ ᱛᱷᱚᱲᱟ ᱪᱟᱱᱥ ᱛᱟᱦᱮᱱ ᱠᱟᱱᱟ ᱵᱷᱤᱲ ᱵᱷᱟᱲ ᱨᱮ᱾ ᱱᱤᱛᱚᱜ ᱢᱟᱱᱮ ᱚᱱᱠᱟ ᱵᱷᱤᱲ ᱵᱷᱟᱲ ᱵᱟᱹᱱᱩᱜᱼᱟ, ᱞᱮᱠᱤᱱ ᱯᱩᱨᱟ ᱵᱷᱤᱲ ᱡᱟᱵ ᱛᱟᱦᱮᱱ ᱠᱟᱱᱟ, ᱢᱮᱱᱫᱟ ᱠᱚ ᱵᱷᱤᱲ ᱡᱟᱵ ᱛᱟᱦᱮᱱ ᱠᱟᱱᱟ, ᱛᱚ ᱩᱱ ᱜᱷᱟᱹᱲᱤᱡ ᱚᱱᱟ ᱥᱟᱭᱤᱰ ᱨᱮ ᱟᱜᱟᱨ ᱦᱟᱞᱠᱟ ᱠᱩᱪ ᱫᱮᱣᱟᱞ ᱞᱮᱠᱟ ᱛᱟᱦᱮᱱ ᱠᱷᱟᱡ ᱥᱟᱯᱳᱨᱴ, ᱦᱮᱸ, ᱚᱱᱟ ᱨᱮ, ᱦᱮᱸ, ᱛᱚ ᱢᱟᱱᱮ ᱠᱟᱵᱷᱤ ᱵᱟᱝ ᱠᱳᱭ ᱫᱩᱨᱜᱷᱚᱴᱚᱱᱟ ᱵᱟᱝ ᱦᱩᱭ ᱫᱟᱲᱮᱭᱟᱜᱼᱟ᱾ ᱦᱳᱭ, ᱦᱳᱭ᱾ ᱟᱨ ᱚᱱᱟ ᱥᱟᱶᱛᱮ ᱱᱚᱜᱼᱚᱭ ᱡᱮ ᱞᱮᱠᱟ ᱱᱤᱛᱚᱜ ᱡᱟᱦᱟᱸ ᱞᱮᱠᱟ ᱦᱚᱲ ᱠᱚ ᱪᱟᱞᱟᱜ ᱠᱟᱱᱟ ᱛᱟᱞᱟ ᱦᱚᱨ ᱨᱮ ᱫᱟᱜ ᱢᱟᱜ ᱛᱮ, ᱦᱚᱸᱜᱼᱚ ᱱᱤᱭᱟᱹ ᱠᱚ ᱤᱫᱤ ᱠᱟᱛᱮ ᱪᱮᱫ ᱵᱤᱱ ᱞᱟᱹᱭᱟ? ᱦᱚᱲ ᱠᱚ ᱪᱟᱞᱟᱜ ᱠᱟᱱᱟ᱾ ᱫᱟᱜ ᱨᱮᱱᱟᱜ ᱵᱮᱵᱚᱥᱛᱷᱟ ᱠᱚ ᱪᱮᱫ ᱞᱮᱠᱟ ᱛᱟᱦᱮᱸ ᱞᱮᱱᱠᱷᱟᱱ ᱱᱟᱯᱟᱭ ᱠᱚᱜᱼᱟ ᱥᱮ ᱵᱟᱝ? ᱚᱱᱟᱴᱟᱜ ᱪᱮᱫ ᱵᱤᱱ ᱞᱟᱹᱭᱟ? ᱧᱮᱞ ᱢᱮ, ᱫᱟᱜ ᱛᱚ ᱟᱫᱷᱟ ᱫᱩᱨ ᱫᱷᱟᱹᱵᱤᱡ ᱧᱮᱞ ᱠᱮᱫᱟ, ᱟᱫᱷᱟ ᱫᱩᱨ ᱫᱷᱟᱹᱵᱤᱡ ᱧᱮᱞ ᱠᱮᱫᱟ ᱫᱟᱜ ᱡᱮ ᱢᱮᱱᱟᱜᱼᱟ᱾ ᱛᱚ ᱟᱫᱷᱟ ᱫᱩᱨ ᱫᱷᱟᱹᱵᱤᱡ ᱫᱟᱜ ᱢᱟ ᱧᱮᱞ ᱠᱮᱫᱟ ᱠᱩᱪ ᱛᱟᱦᱮᱱᱟ ᱚᱱᱟ ᱥᱩᱵᱤᱫᱷᱟ᱾ ᱢᱟᱜᱟᱨ ᱟᱫᱷᱟ ᱫᱩᱨ ᱠᱚ ᱢᱚᱴᱟᱢᱩᱴᱤ 2 ᱠᱤᱞᱳᱢᱤᱴᱟᱨ ᱞᱮᱠᱟ, ᱚᱸᱰᱮ ᱠᱷᱚᱱ ᱫᱷᱟᱹᱵᱤᱡ ᱤᱱᱟᱹᱜ ᱫᱷᱟᱹᱵᱤᱡ ᱤᱧ ᱦᱮᱡ ᱮᱱᱟ, ᱛᱚ ᱫᱟᱜ ᱨᱮᱭᱟᱜ ᱠᱳᱭ ᱥᱩᱵᱤᱫᱷᱟ ᱵᱟᱹᱱᱩᱜᱼᱟ᱾ ᱟᱪᱪᱷᱟ᱾ ᱫᱟᱜ ᱨᱮᱭᱟᱜ ᱥᱩᱵᱤᱫᱷᱟ ᱵᱟᱹᱱᱩᱜᱼᱟ, ᱟᱨ ᱠᱩᱪ ᱡᱚᱢ ᱨᱮᱭᱟᱜ ᱦᱚᱸ ᱥᱩᱵᱤᱫᱷᱟ ᱵᱟᱹᱱᱩᱜᱼᱟ᱾ ᱛᱚ 2 ᱠᱤᱞᱳᱢᱤᱴᱟᱨ ᱫᱷᱟᱹᱵᱤᱡ ᱧᱮᱞ ᱠᱮᱫᱟ ᱚᱱᱠᱟ ᱜᱮ᱾ ᱜᱚᱢᱠᱮ, ᱱᱟᱜ ᱟᱵᱤᱱᱟᱜ ᱩᱯᱨᱩᱢ ᱠᱟᱹᱴᱤᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱤᱧᱟᱹᱜ ᱩᱯᱨᱩᱢ ᱫᱚ ᱠᱟᱱ ᱛᱤᱧᱟᱹ, ᱤᱧᱟᱹᱜ ᱧᱩᱛᱩᱢ ᱫᱚ ᱠᱟᱱ ᱛᱤᱧᱟᱹ ᱫᱤᱞᱤᱯ ᱢᱟᱨᱟᱱᱰᱤ᱾ ᱟᱨ ᱡᱮᱞᱟ ᱫᱮᱣᱜᱷᱚᱨ, ᱛᱷᱟᱱᱟ ᱡᱟᱹᱥᱤᱰᱤ, ᱯᱳᱥᱴ ᱥᱤᱢᱨᱟ ᱠᱟᱱ ᱛᱤᱧᱟᱹ᱾ ᱟᱨ ᱟᱞᱮ ᱟᱹᱛᱩ ᱧᱩᱛᱩᱢ ᱫᱚ ᱠᱟᱱ ᱛᱟᱭᱟ ᱫᱟᱨᱥᱟᱱᱤᱭᱟ ᱵᱟᱡᱟᱨ ᱢᱟᱨᱩᱣᱟ᱾ ᱟᱪᱪᱷᱟ, ᱟᱪᱪᱷᱟ᱾ ᱟᱨ ᱱᱤᱭᱟᱹ ᱫᱷᱟᱣ ᱯᱟᱹᱦᱤᱞ ᱵᱟᱨ ᱵᱤᱱ ᱦᱤᱡᱩᱜ ᱠᱟᱱᱟ ᱵᱟᱝ? ᱤᱧ ᱫᱚ ᱯᱟᱹᱦᱤᱞ ᱫᱚᱢ ᱤᱧ ᱦᱮᱡ ᱠᱟᱱᱟ᱾ ᱚᱱᱟ ᱠᱟᱨᱚᱱ ᱛᱮ ᱚᱱᱟᱧ ᱧᱮᱞ ᱮᱫᱟ ᱛᱷᱚᱲᱟ ᱨᱳᱰ ᱨᱮᱭᱟᱜ ᱡᱟᱫᱟ ᱚᱸᱰᱮ ᱤᱭᱟᱹ ᱢᱮᱱᱟᱜᱼᱟ᱾ ᱱᱚᱣᱟ ᱯᱨᱚᱵᱞᱮᱢ ᱴᱟᱜ ᱢᱮᱱᱟᱜᱼᱟ᱾ ᱦᱮᱸ, ᱨᱳᱰ ᱨᱮ ᱯᱨᱚᱵᱞᱮᱢ ᱢᱮᱱᱟᱜᱼᱟ᱾ ᱥᱟᱭᱤᱰ ᱯᱞᱟᱥ ᱚᱱᱟ ᱨᱳᱰ᱾ ᱟᱪᱪᱷᱟ᱾ ᱢᱟᱱᱮ ᱚᱸᱰᱮ ᱞᱟᱠᱷᱚ, 3 ᱞᱟᱠᱷᱚ ᱦᱚᱲ ᱠᱚ ᱦᱤᱡᱩᱜ ᱪᱟᱞᱟᱜ ᱠᱟᱱᱟ᱾ ᱛᱚ ᱚᱱᱟ ᱨᱮᱭᱟᱜ ᱠᱩᱪ ᱵᱮᱵᱚᱥᱛᱷᱟ ᱦᱳᱱᱟ ᱪᱟᱦᱤᱭᱮ᱾ ᱱᱟᱯᱟᱭ ᱨᱮᱱᱟᱜ ᱵᱮᱵᱚᱥᱛᱷᱟ ᱦᱩᱭ ᱞᱮᱱᱠᱷᱟᱱ ᱱᱟᱯᱟᱭ ᱦᱮᱸ, ᱠᱚᱜᱼᱟ᱾ ᱱᱟᱯᱟᱭ ᱵᱮᱵᱚᱥᱛᱷᱟ ᱦᱩᱭ ᱞᱮᱱᱠᱷᱟᱱ ᱱᱟᱯᱟᱭ ᱜᱮ ᱛᱟᱦᱮᱱᱟ᱾ ᱴᱷᱤᱠ ᱜᱮᱭᱟ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ ᱜᱮ, ᱴᱷᱤᱠ᱾